ᱯᱨᱮᱥᱤᱰᱮᱱᱴ ᱫᱨᱚᱯᱚᱫᱤ ᱢᱩᱨᱢᱩ ᱦᱚᱨᱤᱭᱟᱱᱟ ᱨᱮᱱᱟᱜ ᱠᱩᱨᱩᱠᱷᱮᱛᱨᱚ ᱛᱮ ᱥᱮᱴᱮᱨ ᱟᱠᱟᱱᱟᱭ, ᱡᱟᱦᱟᱸ ᱨᱮ ᱩᱱᱤ ᱵᱨᱚᱦᱢᱟ ᱥᱚᱨᱳᱵᱚᱨ ᱨᱮᱱᱟᱜ ᱯᱩᱨᱩᱥᱳᱛᱛᱚᱢᱯᱩᱨ ᱨᱮ ᱵᱟᱜᱽ ᱠᱷᱚᱱᱟᱜ ᱤᱱᱴᱟᱨᱱᱮᱥᱱᱟᱞ ᱜᱤᱛᱟ ᱯᱷᱮᱥᱴᱤᱵᱷᱮᱞ ᱠᱟᱹᱢᱤ ᱦᱚᱨᱟ ᱩᱰᱷᱟᱹᱣ ᱥᱟᱹᱜᱩᱱ ᱠᱮᱫᱟᱭ᱾ ᱥᱟᱶᱛᱮ ᱢᱟᱹᱱᱤᱡ ᱫᱨᱚᱯᱚᱫᱤ ᱢᱩᱨᱢᱩ ᱱᱮᱥᱱᱟᱞ ᱤᱱᱥᱴᱤᱴᱤᱭᱩᱴ ᱚᱯᱷ ᱴᱮᱠᱱᱳᱞᱚᱡᱤ ᱨᱮᱦᱚᱸᱭ ᱥᱮᱴᱮᱨ ᱮᱱᱟᱭ᱾ ᱚᱱᱟ ᱠᱟᱹᱢᱤ ᱦᱚᱨᱟ ᱨᱮ ᱢᱟᱹᱱᱤᱡ ᱫᱨᱚᱯᱚᱫᱤ ᱢᱩᱨᱢᱩ ᱞᱟᱹᱭ ᱠᱮᱫᱟᱭ ᱡᱮ ᱫᱤᱥᱚᱢ ᱨᱮ ᱯᱟᱹᱴᱷᱩᱣᱟᱹ ᱠᱚ ᱵᱤᱱᱟᱹ ᱠᱟᱹᱣᱰᱤ ᱛᱮ ᱫᱟᱬᱟᱱ ᱟᱨ ᱥᱮᱪᱮᱫ ᱧᱟᱢ ᱦᱚᱪᱚ ᱨᱮᱱᱟᱜ ᱠᱟᱹᱢᱤ ᱦᱚᱨᱟ ᱫᱚ ᱛᱚᱸᱜᱮ ᱨᱮᱜᱮ ᱢᱮᱱᱟᱜ ᱟᱠᱟᱫᱟ᱾ ᱥᱟᱶᱛᱮ ᱞᱟᱹᱭ ᱠᱮᱫᱟᱭ ᱡᱮ ᱱᱤᱛ ᱩᱱᱤ ᱠᱮᱢᱯᱟᱥ ᱨᱮ ᱥᱮᱴᱮᱨ ᱟᱠᱟᱱᱟᱭ ᱟᱨ ᱚᱱᱟ ᱠᱷᱟᱹᱛᱤᱨ ᱛᱮ ᱟᱹᱰᱤ ᱨᱟᱹᱥᱠᱟᱹᱭ ᱵᱩᱡᱷᱟᱹᱣ ᱮᱫᱟ ᱟᱨ ᱥᱮᱪᱮᱫ ᱥᱟᱞᱟᱜ ᱟᱡᱟᱜ ᱟᱹᱰᱤ ᱜᱮ ᱜᱟᱹᱦᱤᱨ ᱥᱟᱹᱜᱟᱹᱭ ᱢᱮᱱᱟᱜ ᱛᱟᱭᱟ ᱟᱨ ᱥᱮᱪᱮᱫ ᱥᱟᱞᱟᱜ ᱡᱚᱲᱟᱣ ᱟᱠᱟᱱ ᱠᱟᱹᱢᱤ ᱦᱚᱨᱟ ᱨᱮ ᱥᱮᱞᱮᱫ ᱞᱟᱹᱜᱤᱫ ᱛᱮ ᱟᱡ ᱟᱹᱰᱤ ᱱᱟᱯᱟᱭ ᱮ ᱵᱩᱡᱷᱟᱹᱣ ᱮᱫᱟ᱾ ᱫᱤᱥᱚᱢ ᱨᱤᱱᱤᱡ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱦᱚᱨᱤᱭᱟᱱᱟ ᱨᱮᱭᱟᱜ ᱠᱩᱨᱩᱠᱷᱮᱛᱨᱚ ᱨᱮ ᱪᱟᱞᱟᱣ ᱞᱮᱱᱟᱭ, ᱡᱟᱦᱟᱸ ᱨᱮ ᱢᱟᱹᱱᱤᱡ ᱫᱨᱚᱯᱚᱫᱤ ᱢᱩᱨᱢᱩ ᱵᱨᱚᱦᱢᱟ ᱥᱚᱨᱳᱵᱚᱨ ᱨᱮᱭᱟᱜ ᱯᱩᱨᱩᱥᱳᱛᱛᱚᱢᱯᱩᱨ ᱵᱟᱜᱽ ᱨᱮ ᱚᱱᱛᱚᱨᱨᱟᱥᱴᱨᱤᱭᱚ ᱜᱤᱛᱟ ᱢᱟᱦᱳᱛᱥᱚᱵ ᱨᱮᱭᱟᱜ ᱠᱟᱹᱢᱤ ᱦᱚᱨᱟᱭ ᱩᱰᱷᱟᱹᱣ ᱥᱟᱹᱜᱩᱱ ᱠᱮᱫᱟᱭ᱾ ᱱᱚᱣᱟ ᱢᱟᱦᱳᱛᱥᱚᱵ ᱨᱮᱭᱟᱜ ᱠᱟᱹᱢᱤ ᱦᱚᱨᱟ ᱟᱹᱰᱤ ᱱᱟᱯᱟᱭ ᱥᱟᱹᱦᱤᱡ ᱛᱮ ᱮᱛᱚᱦᱚᱵ ᱮᱱᱟ, ᱡᱟᱦᱟᱸ ᱨᱮ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ 5 ᱴᱟᱲᱟᱝ ᱦᱟᱹᱵᱤᱡ ᱠᱩᱨᱩᱠᱷᱮᱛᱨᱚ ᱨᱮ ᱛᱟᱦᱮᱸ ᱠᱟᱱᱟᱭ᱾ ᱢᱟᱹᱱᱤᱡ ᱫᱨᱚᱯᱚᱫᱤ ᱢᱩᱨᱢᱩ ᱦᱚᱞᱟ ᱥᱮᱛᱟᱜ 11:40 ᱨᱮ ᱵᱨᱚᱦᱢᱟ ᱥᱚᱦᱚᱨ ᱥᱮᱴᱮᱨ ᱞᱮᱱᱟᱭ, ᱡᱟᱦᱟᱸ ᱨᱮ ᱩᱱᱤ ᱵᱨᱚᱦᱢᱟ ᱥᱚᱦᱚᱨ ᱨᱮᱭᱟᱜ ᱯᱩᱨᱩᱥᱳᱛᱛᱚᱢ ᱵᱟᱜᱽ ᱨᱮ ᱵᱚᱸᱜᱟ ᱵᱩᱨᱩ ᱠᱮᱫᱟᱭ᱾ ᱤᱱᱟᱹ ᱛᱟᱭᱚᱢ ᱠᱩᱨᱩᱠᱷᱮᱛᱨᱚ ᱨᱮ ᱢᱮᱱᱟᱜ ᱟᱠᱟᱫ ᱤᱭᱩᱱᱤᱵᱷᱟᱨᱥᱤᱴᱤ ᱨᱮᱭᱟᱜ ᱵᱟᱵᱚᱛ ᱛᱮᱦᱚᱸ ᱟᱡᱟᱜ ᱫᱟᱢᱟᱱ ᱠᱟᱛᱷᱟᱭ ᱞᱟᱹᱭ ᱠᱮᱫᱟᱭ᱾ ᱢᱟᱹᱱᱤᱡ ᱫᱨᱚᱯᱚᱫᱤ ᱢᱩᱨᱢᱩ ᱞᱟᱹᱭ ᱠᱮᱫᱟ ᱡᱮ ᱜᱤᱛᱟ ᱡᱟᱱᱟᱢ ᱴᱷᱟᱶ ᱨᱮ ᱥᱮᱴᱮᱨ ᱠᱟᱛᱮ ᱩᱱᱤ ᱟᱹᱰᱤ ᱱᱟᱯᱟᱭ ᱵᱩᱡᱷᱟᱹᱣ ᱮᱫᱟᱭ ᱟᱨ ᱠᱩᱨᱩᱠᱷᱮᱛᱨᱚ ᱞᱮᱠᱟᱱ ᱥᱚᱨᱮᱥ ᱴᱷᱟᱶ ᱨᱮ ᱥᱮᱴᱮᱨ ᱠᱟᱛᱮ ᱥᱟᱱᱟᱢ ᱦᱚᱲ ᱠᱚ ᱛᱟᱞᱟᱨᱮ ᱡᱟᱦᱟᱸ ᱠᱟᱛᱷᱟ ᱫᱚᱦᱚ ᱠᱮᱫᱟᱭ, ᱚᱱᱟ ᱤᱫᱤ ᱠᱟᱛᱮ ᱦᱚᱸ ᱟᱡ ᱟᱹᱰᱤ ᱱᱟᱯᱟᱭ ᱟᱨ ᱨᱟᱹᱥᱠᱟᱹᱭ ᱵᱩᱡᱷᱟᱹᱣ ᱠᱮᱫᱟᱭ᱾ लाखों अंत्योदय परिवार के लाभार्थियों के लिए लागू की जा रही मुख्यमंत्री स्वास्थ्य सर्वेक्षण योजना के प्रथम चरण का शुभारंभ करके आज मुझे बहुत संतोष अनुभव हो रहा है। जिला सिरसा में स्थापित किए जाने वाले मेडिकल कॉलेज एवं हॉस्पिटल का शिलान्यास करने को मैं जनमानस की स्वास्थ्य सेवा से जुड़ने का सुअवसर मानती हूँ। ये दोनों ही कार्य गीता में कही गई ये बात याद दिलाती है कि सर्वभूत हिते रता, अर्थात समस्त प्राणियों के हित में लगे हुए लोग भगवान के कृपा पात्र होते हैं। जनकल्याण को संबल प्रदान करने वाले इन दोनों परियोजनाओं के लिए मैं राज्य सरकार की हृदय से प्रशंसा करती हूँ। भारत सरकार द्वारा जारी निर्देशों के अनुसार इंफॉर्मेशन टेक्नोलॉजी का प्रभावी उपयोग करके हरियाणा में लागू किए जा रहे ओपन लूप टिकटिंग सिस्टम और जीपीएस सिस्टम का शुभारंभ करके भी मुझे बहुत प्रसन्नता हुई है। ये व्यवस्था गीता में बताया गया है कि योग कर्मसु कौशलम के आदर्श का उदाहरण है। यातायात तथा परिवहन को कुशलतापूर्वक संचालित करने की इस पहल के लिए मैं एक बार फिर हरियाणा सरकार को सराहना करती हूँ। ᱱᱚᱣᱟ ᱠᱟᱹᱢᱤᱦᱚᱨᱟ ᱦᱩᱭᱮᱱ ᱛᱟᱭᱚᱢ ᱱᱮᱥᱱᱟᱞ ᱤᱱᱥᱴᱤᱴᱤᱭᱩᱴ ᱚᱯᱷ ᱴᱮᱠᱱᱳᱞᱚᱡᱤ ᱠᱩᱨᱩᱠᱷᱮᱛᱨᱚ ᱨᱮᱭᱟᱜ 107ᱟᱱᱟᱜ ᱫᱤᱠᱥᱟᱱᱛ ᱥᱚᱢᱟᱨᱳᱦ ᱦᱚᱸ ᱥᱮᱴᱮᱨ ᱞᱮᱱᱟ, ᱡᱟᱦᱟᱸ ᱨᱮ ᱢᱟᱹᱞᱤ ᱡᱮᱨᱮᱫ ᱠᱟᱛᱮ ᱱᱚᱣᱟ ᱠᱟᱹᱢᱤᱦᱚᱨᱟᱭ ᱮᱛᱚᱦᱚᱵ ᱞᱮᱫᱟᱭ᱾ ᱥᱟᱶᱛᱮ ᱱᱚᱣᱟ ᱠᱟᱹᱢᱤᱦᱚᱨᱟ ᱨᱮ ᱥᱮᱴᱮᱨ ᱠᱚ ᱛᱟᱦᱮᱸ ᱠᱟᱱᱟ ᱨᱟᱡᱽᱡᱚᱯᱟᱞ, ᱥᱤᱨᱟᱹ ᱢᱚᱱᱛᱨᱤ ᱢᱚᱱᱳᱦᱚᱨ ᱞᱟᱞ ᱟᱨ ᱟᱨᱦᱚᱸ ᱮᱢᱟᱱ ᱠᱚ᱾ NIT ᱟᱜ ᱱᱚᱣᱟ ᱠᱟᱹᱢᱤᱦᱚᱨᱟ ᱨᱮ ᱨᱟᱥᱴᱨᱚᱯᱚᱛᱤ ᱞᱟᱹᱭ ᱠᱮᱫᱟ ᱡᱮ ᱫᱤᱥᱚᱢ ᱨᱮᱱ ᱯᱟᱹᱴᱷᱩᱣᱟᱹ ᱠᱚ ᱱᱤᱛᱚᱜ ᱯᱷᱨᱤ ᱛᱮ ᱫᱟᱬᱟᱱ ᱟᱨ ᱯᱟᱲᱦᱟᱣ ᱨᱮᱭᱟᱜ ᱢᱤᱫᱴᱟᱝ ᱥᱩᱡᱳᱜᱽ ᱠᱚ ᱧᱟᱢᱮᱫ ᱠᱟᱱᱟ᱾ NIT ᱨᱮᱭᱟᱜ ᱱᱚᱣᱟ ᱠᱮᱢᱯᱟᱥ ᱨᱮ ᱥᱮᱴᱮᱨ ᱠᱟᱛᱮ ᱟᱡ ᱟᱹᱰᱤ ᱨᱟᱹᱥᱠᱟᱹᱭ ᱵᱩᱡᱷᱟᱹᱣ ᱮᱫᱟ ᱢᱮᱱᱛᱮ ᱞᱟᱹᱭ ᱠᱮᱫᱟᱭ᱾ ᱥᱟᱶ ᱥᱟᱶᱛᱮ ᱩᱱᱤ ᱞᱟᱹᱭ ᱠᱮᱫᱟ ᱡᱮ ᱥᱟᱪᱮᱫ ᱥᱟᱞᱟᱜ ᱩᱱᱤᱭᱟᱜ ᱟᱹᱰᱤ ᱜᱟᱹᱦᱤᱨ ᱥᱟᱹᱜᱟᱹᱭ ᱢᱮᱱᱟᱜ ᱛᱟᱭᱟ ᱟᱹᱰᱤ ᱫᱤᱱ ᱢᱟᱲᱟᱝ ᱠᱷᱚᱱ ᱜᱮ᱾ आज पूरा विश्व तेजी से हो रही परिवर्तन के दौर से गुजर रहे हैं। इस टेक्नोलॉजिकल रिवॉल्यूशन से नेचर ऑफ जॉब्स में बदलाव हो रहा है। इस टेक्नोलॉजिकल रिवॉल्यूशन से लोगों की बुनियादी जरूरतों में भी बदलाव आ रहा है। इससे इंजीनियरिंग की अब तक की पद्धतियों को भी चुनौतियां मिल रही है। इस टेक्नोलॉजिकल शिफ्ट के वजह से हो रही बदलाव के कारण ये अत्यंत महत्वपूर्ण हो जाता है कि एनआईटी कुरुक्षेत्र सहित हमारे टेक्निकल इंस्टीट्यूशंस फ्यूचर रेडी बने। करिकुलम और पेडागोजी में परिवर्तन करके विद्यार्थियों को फ्यूचर रेडी बनाना राष्ट्रीय शिक्षा नीति 2020 के प्रमुख उद्देश्यों में से शामिल है। मुझे ये जानकर प्रसन्नता हुई है कि NIT Kurukshetra Artificial Intelligence and Data Science, Robotics and Automation और इंडस्ट्रियल इंटरनेट ऑफ थिंग्स जैसे फ्यूचरिस्टिक कोर्सेज को शुरू करने की दिशा में आगे बढ़ रहा है। मुझे ये भी जानकर विशेष खुशी हुई है कि एनआईटी कुरुक्षेत्र ने एक state of the art Siemens Centre of Excellence की स्थापना की है। इस सेंटर में स्मार्ट मैन्युफैक्चरिंग और ऑटोमेशन डिजाइन्स तथा ई-मोबिलिटी पर विशेष बल दिया जा रहा है। इस क्षेत्र की स्थापना में से इंडस्ट्री, एकेडमिया और रिसर्च एंड डेवलपमेंट संस्थाओं जैसे डीआरडीओ और बीएचईएल के साथ सहयोग बढ़ रहा है। ये गर्व की बात है कि एनआईटी कुरुक्षेत्र इस तरह का केंद्र स्थापन करने वाला उत्तर भारत में पहला और पूरे देश में दूसरा एनआईटी है। मैं इस पहल के लिए इस केंद्र से जुड़ी सभी लोगों को बधाई देती हूँ और आशा करती हूँ कि ये केंद्र लोगों की समस्याएं सुलझाने में अहम भूमिका निभाएगा। ᱢᱟᱹᱱᱤᱡ ᱫᱨᱚᱯᱚᱫᱤ ᱢᱩᱨᱢᱩᱣᱟᱜ ᱱᱚᱣᱟ ᱦᱤᱨᱤ ᱨᱮ ᱯᱮᱭᱟ ᱱᱟᱣᱟ ᱱᱟᱣᱟ ᱯᱚᱨᱛᱚᱱ ᱩᱰᱟᱹᱣ ᱥᱟᱹᱜᱩᱱ ᱠᱮᱫᱟᱭ᱾ ᱥᱟᱶ ᱥᱟᱶᱛᱮ ᱱᱚᱣᱟ ᱠᱟᱹᱢᱤᱦᱚᱨᱟ ᱦᱚᱛᱮᱡ ᱛᱮ ᱫᱤᱥᱚᱢ ᱨᱮᱱ ᱦᱚᱲ ᱟᱨ ᱵᱟᱝ ᱯᱚᱱᱚᱛ ᱨᱮᱱ ᱦᱚᱲ ᱟᱡᱟᱜ ᱫᱟᱢᱟᱱ ᱠᱟᱛᱷᱟᱭ ᱪᱟᱞᱟᱜ ᱠᱚᱣᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾